ᱥᱟᱱᱛᱟᱞ ᱛᱤᱨᱞᱟᱹ ᱪᱮᱛᱟᱱ ᱱᱟᱦᱟᱪᱟᱨ᱾ ᱟᱵᱚ ᱵᱚᱱ ᱵᱟᱲᱟᱭ ᱜᱮᱭᱟ, ᱵᱤᱵᱷᱤᱱᱱᱚ ᱡᱟᱭᱜᱟ ᱨᱮ ᱵᱤᱵᱷᱤᱱᱱᱚ ᱥᱚᱢᱚᱭ ᱨᱮ ᱟᱵᱚ ᱟᱹᱫᱤᱵᱟᱹᱥᱤ ᱚᱨᱛᱷᱟᱛ ᱟᱵᱚ ᱥᱟᱱᱛᱟᱲ ᱪᱮᱛᱟᱱ ᱨᱮ ᱵᱤᱵᱷᱤᱱᱱᱚ ᱵᱷᱟᱵᱮ ᱱᱟᱦᱟᱪᱟᱨ ᱪᱟᱞᱟᱜᱼᱟ᱾ ᱢᱮᱱᱠᱷᱟᱱ ᱛᱮᱦᱮᱧᱟᱜ ᱜᱷᱚᱴᱚᱱᱟ ᱫᱚ ᱛᱷᱚᱲᱟ ᱟᱞᱟᱜᱽ ᱜᱮᱭᱟ᱾ ᱟᱵᱚ ᱥᱟᱱᱛᱟᱲ ᱛᱤᱨᱞᱟᱹ ᱪᱮᱛᱟᱱ ᱟᱵᱚ ᱥᱟᱱᱛᱟᱲ ᱵᱚᱭᱦᱟ ᱜᱮ ᱨᱟᱠᱠᱷᱚᱥ ᱞᱮᱠᱟ, ᱢᱮᱱᱫᱚ ᱵᱮᱜᱚᱨ ᱢᱟᱹᱱᱢᱤ ᱞᱮᱠᱟ ᱠᱚ ᱠᱟᱹᱢᱤ ᱠᱮᱫᱟ, ᱱᱟᱦᱟᱪᱟᱨ ᱠᱚ ᱪᱟᱞᱟᱣ ᱠᱮᱫᱟ ᱟᱵᱚ ᱥᱟᱱᱛᱟᱲ ᱛᱤᱨᱞᱟᱹ ᱪᱮᱛᱟᱱ ᱨᱮᱜᱮ᱾ ᱢᱤᱫ ᱥᱟᱱᱛᱟᱲ ᱛᱤᱨᱞᱟᱹ ᱪᱮᱛᱟᱱ ᱨᱮ ᱡᱳᱨ ᱡᱩᱞᱩᱢ, ᱟᱹᱰᱤ ᱱᱟᱦᱟᱪᱟᱨ ᱠᱚ ᱪᱟᱞᱟᱣ ᱠᱮᱫᱟ᱾ ᱩᱱᱤ ᱥᱟᱱᱛᱟᱲ ᱛᱤᱨᱞᱟᱹᱣᱟᱜ ᱦᱚᱲᱢᱚ ᱠᱷᱚᱡ ᱥᱟᱱᱟᱢ ᱠᱤᱪᱨᱤᱡ ᱠᱷᱟᱹᱰᱩᱣᱟᱹ ᱚᱨ ᱵᱷᱩᱲᱩᱡ ᱠᱟᱛᱮ, ᱵᱮᱵᱚᱥᱛᱨᱚ ᱠᱟᱛᱮ, ᱢᱳᱵᱟᱭᱤᱞ ᱛᱮ ᱵᱷᱤᱰᱤᱭᱳ ᱠᱮᱢᱮᱨᱟ ᱨᱟᱠᱟᱵ ᱠᱟᱛᱮ ᱥᱳᱥᱟᱞ ᱢᱤᱰᱤᱭᱟ ᱨᱮᱠᱚ ᱯᱟᱥᱱᱟᱣ ᱠᱮᱫ ᱛᱟᱭᱟ ᱟᱵᱚ ᱥᱟᱱᱛᱟᱲ ᱜᱟᱛᱟᱠ ᱨᱮᱱ ᱜᱮ ᱠᱤᱪᱷᱩ ᱢᱟᱹᱱᱢᱤ, ᱟᱵᱚ ᱥᱟᱱᱛᱟᱲ ᱜᱟᱛᱟᱠ ᱨᱮᱱ ᱜᱮ ᱠᱤᱪᱷᱩ ᱦᱚᱲ᱾ Welcome back to Santali Thought Facebook page R YouTube channel ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱜᱟᱞᱢᱟᱨᱟᱜ ᱠᱟᱱᱟ ᱢᱤᱫᱴᱮᱱ ᱜᱷᱚᱴᱚᱱᱟ ᱡᱟᱦᱟᱸ ᱥᱳᱥᱟᱞ ᱢᱤᱰᱤᱭᱟ ᱨᱮ ᱟᱹᱰᱤ ᱠᱟᱡᱟᱠ ᱜᱮ ᱵᱷᱟᱭᱨᱟᱞ ᱠᱟᱱᱟ᱾ ᱛᱮᱦᱮᱧ ᱜᱮ ᱚᱱᱟ ᱵᱷᱤᱰᱤᱭᱳ ᱠᱚ ᱟᱯᱞᱳᱰ ᱠᱟᱫᱟ ᱟᱨ ᱚᱱᱟ ᱵᱷᱤᱰᱤᱭᱳ ᱫᱚ ᱦᱩᱭᱩᱜ ᱠᱟᱱᱟ ᱠᱮᱨᱟᱞᱟ ᱨᱮᱱᱟᱜ᱾ ᱟᱨ ᱡᱟᱦᱟᱸᱭ ᱠᱚᱠᱚ ᱟᱯᱞᱳᱰ ᱠᱟᱫᱟ ᱩᱱᱠᱩ ᱫᱚᱠᱚ ᱦᱩᱭᱩᱜ ᱠᱟᱱᱟ ᱟᱥᱟᱢ ᱨᱮᱱ᱾ ᱛᱚ ᱟᱥᱟᱢ ᱨᱮᱱ ᱠᱤᱪᱷᱩ ᱦᱚᱲ ᱠᱮᱨᱟᱞᱟ ᱨᱮ ᱠᱟᱹᱢᱤ ᱠᱚ ᱪᱟᱞᱟᱣ ᱞᱮᱱᱟ, ᱚᱱᱟ ᱥᱟᱶ ᱥᱟᱶᱛᱮ ᱩᱱᱤ ᱛᱤᱨᱞᱟᱹ ᱦᱚᱯᱚᱱ ᱦᱚᱸ ᱩᱱᱠᱩ ᱥᱟᱛᱮ ᱪᱟᱞᱟᱣ ᱞᱮᱱᱟ᱾ ᱩᱱᱠᱩ ᱢᱩᱫᱽ ᱨᱮᱱ ᱢᱤᱫ ᱦᱚᱲ ᱨᱮᱱ ᱫᱚᱭ, ᱩᱱᱤ ᱫᱚᱭ ᱚᱲᱟᱜ ᱦᱚᱲ ᱠᱟᱱᱟ, ᱚᱨᱛᱷᱟᱛ ᱟᱡ ᱵᱟᱹᱦᱩ ᱠᱟᱱᱟᱭ᱾ ᱚᱸᱰᱮ ᱪᱟᱞᱟᱣ ᱠᱟᱛᱮ ᱛᱤᱨᱞᱟᱹ ᱦᱚᱯᱚᱱ ᱟᱞᱟᱫᱟ ᱡᱟᱭᱜᱟ ᱨᱮᱠᱚ ᱜᱤᱛᱤᱡ ᱠᱟᱱ ᱛᱟᱦᱮᱱᱟ ᱟᱨ ᱠᱚᱲᱟ ᱜᱤᱫᱽᱨᱟᱹ ᱟᱞᱟᱫᱟ ᱠᱚ ᱜᱤᱛᱤᱡ ᱠᱟᱱ ᱛᱟᱦᱮᱱᱟ᱾ ᱚᱸᱰᱮ ᱢᱤᱫᱴᱮᱱ ᱢᱩᱥᱞᱟᱹ ᱪᱷᱟᱹᱛᱤᱠ, ᱚᱨᱛᱷᱟᱛ ᱢᱤᱫᱴᱮᱱ ᱢᱩᱥᱞᱟᱹ ᱥᱟᱶ ᱩᱱᱤ ᱛᱤᱨᱞᱟᱹ ᱦᱚᱯᱚᱱᱟᱜ ᱵᱟᱹᱲᱤᱡ ᱥᱟᱹᱜᱟᱹᱭ ᱛᱮᱠᱚ ᱥᱟᱵ ᱠᱮᱫᱮ ᱛᱮ ᱩᱱᱤ ᱛᱤᱨᱞᱟᱹ ᱦᱚᱯᱚᱱᱟᱜ ᱦᱚᱲᱢᱚ ᱠᱷᱚᱡ ᱥᱟᱱᱟᱢ ᱨᱚᱠᱚᱢ ᱠᱤᱪᱨᱤᱡ ᱠᱷᱟᱹᱰᱩᱣᱟᱹ ᱚᱨ ᱵᱷᱩᱲᱩᱡ ᱠᱟᱛᱮ ᱥᱳᱥᱟᱞ ᱢᱤᱰᱤᱭᱟ ᱨᱮ ᱢᱳᱵᱟᱭᱤᱞ ᱛᱮ ᱵᱷᱤᱰᱤᱭᱳ ᱠᱮᱢᱮᱨᱟ ᱠᱟᱛᱮ ᱥᱳᱥᱟᱞ ᱢᱤᱰᱤᱭᱟ ᱨᱮᱠᱚ ᱯᱟᱥᱱᱟᱣ ᱠᱮᱫ ᱛᱟᱭᱟ᱾ ᱱᱤᱭᱟᱹ ᱫᱚ ᱟᱵᱚ ᱥᱟᱱᱛᱟᱲ ᱥᱚᱢᱟᱡᱽ ᱞᱟᱹᱜᱤᱫ, ᱟᱵᱚ ᱦᱚᱲ ᱞᱟᱹᱜᱤᱫ ᱟᱹᱰᱤ ᱫᱩᱠᱫᱟᱭᱚᱠ, ᱢᱤᱫᱴᱮᱱ ᱞᱚᱡᱡᱟᱡᱚᱱᱚᱠ ᱥᱮ ᱠᱚᱞᱚᱝᱠᱚᱡᱚᱱᱚᱠ ᱢᱤᱫᱴᱮᱱ ᱜᱷᱚᱴᱚᱱᱟ ᱠᱟᱱᱟ, ᱡᱟᱦᱟᱸ ᱫᱚ ᱜᱷᱚᱴᱟᱣ ᱠᱟᱱᱟ ᱟᱥᱟᱢ ᱨᱮᱱ ᱠᱤᱪᱷᱩ ᱟᱵᱚ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱜᱷᱚᱴᱟᱣ ᱠᱟᱫᱟ, ᱡᱟᱦᱟᱸ ᱫᱚ ᱩᱱᱠᱩ ᱫᱚ ᱠᱮᱨᱟᱞᱟ ᱨᱮ ᱠᱟᱹᱢᱤ ᱪᱟᱞᱟᱣ ᱠᱟᱛᱮ ᱠᱚ ᱪᱟᱞᱟᱣ ᱠᱟᱱᱟ᱾ ᱵᱟᱲᱟᱭ ᱧᱟᱢᱚᱜ ᱠᱟᱱᱟ ᱩᱱᱠᱩ ᱫᱚ ᱵᱟᱝᱢᱟ ᱵᱚᱞᱮ ᱠᱮᱨᱟᱞᱟ ᱨᱮ ᱨᱟᱵᱟᱨ ᱠᱚᱢᱯᱳᱱᱮᱱᱴ ᱯᱷᱮᱠᱴᱚᱨᱤ ᱨᱮ ᱚᱸᱰᱮ ᱠᱟᱹᱢᱤ ᱠᱚ ᱪᱟᱞᱟᱣ ᱠᱟᱱ ᱛᱟᱦᱮᱱᱟ, ᱚᱸᱰᱮ ᱜᱮ ᱩᱱᱠᱩ ᱫᱚᱠᱚ ᱠᱟᱹᱢᱤᱭᱮᱫ ᱠᱟᱱ ᱛᱟᱦᱮᱱᱟ᱾ ᱢᱮᱱᱠᱷᱟᱱ ᱚᱸᱰᱮ ᱪᱟᱞᱟᱣ ᱠᱟᱛᱮ ᱩᱱᱤ ᱛᱤᱨᱞᱟᱹ ᱦᱚᱯᱚᱱ ᱥᱟᱞᱟᱜ ᱢᱤᱫᱴᱮᱱ ᱪᱷᱟᱹᱛᱤᱠ ᱠᱚᱲᱟᱣᱟᱜ ᱵᱟᱹᱲᱤᱡ ᱥᱟᱹᱜᱟᱹᱭ ᱦᱩᱭᱮᱱ ᱠᱷᱟᱹᱛᱤᱨ ᱛᱮ ᱥᱮ ᱚᱸᱰᱮ ᱠᱚ ᱥᱟᱵ ᱧᱟᱢ ᱠᱮᱫ ᱠᱤᱱ ᱠᱷᱟᱹᱛᱤᱨ ᱛᱮ ᱩᱱᱤ ᱫᱚ ᱥᱟᱹᱡᱟᱹᱭ ᱞᱮᱠᱟᱛᱮ ᱥᱮ ᱩᱱᱤ ᱯᱟᱱᱤᱥᱢᱮᱱᱴ ᱞᱮᱠᱟᱛᱮ ᱱᱤᱭᱟᱹ ᱜᱷᱚᱴᱚᱱᱟ ᱫᱚᱠᱚ ᱜᱷᱚᱴᱟᱣ ᱠᱟᱫᱟ ᱡᱮ ᱩᱱᱤ ᱛᱤᱨᱞᱟᱹ ᱦᱚᱯᱚᱱᱟᱜ ᱦᱚᱲᱢᱚ ᱠᱷᱚᱡ ᱥᱟᱱᱟᱢ ᱨᱚᱠᱚᱢᱟᱜ ᱠᱤᱪᱨᱤᱡ ᱚᱨ ᱵᱷᱩᱲᱩᱡ ᱠᱟᱛᱮ ᱥᱳᱥᱟᱞ ᱢᱤᱰᱤᱭᱟ ᱨᱮ ᱚᱱᱟ ᱵᱷᱤᱰᱤᱭᱳ ᱠᱚ ᱵᱷᱟᱭᱨᱟᱞ ᱠᱟᱫᱟ᱾ ᱩᱱᱠᱩ ᱴᱷᱮᱡ ᱯᱷᱳᱱ ᱠᱟᱛᱮ ᱵᱟᱲᱟᱭ ᱧᱟᱢᱚᱜ ᱠᱟᱱᱟ, ᱵᱟᱝᱢᱟ ᱵᱚᱞᱮ ᱩᱱᱠᱩ ᱠᱚ ᱢᱮᱱᱫᱟ ᱡᱮ ᱩᱱᱤ ᱡᱟᱦᱟᱸᱭ ᱨᱮᱱ ᱟᱡ ᱵᱟᱹᱦᱩ ᱠᱟᱱᱟᱭ, ᱚᱨᱛᱷᱟᱛ ᱚᱲᱟᱜ ᱦᱚᱲ ᱠᱟᱱᱟᱭ, ᱩᱱᱤ ᱜᱮ ᱚᱱᱟ ᱵᱷᱤᱰᱤᱭᱳ ᱨᱟᱠᱟᱵ ᱞᱟᱹᱜᱤᱫ ᱮ ᱢᱮᱱ ᱠᱟᱜ ᱠᱚᱣᱟ ᱥᱮ ᱩᱱᱤ ᱜᱮ ᱟᱹᱪᱩ ᱠᱟᱜ ᱠᱚᱣᱟ, ᱟᱨ ᱩᱱᱤ ᱦᱚᱸ ᱚᱱᱟ ᱥᱟᱶᱛᱮ ᱛᱟᱦᱮᱸ ᱠᱟᱱᱟ᱾ ᱢᱮᱱᱠᱷᱟᱱ ᱡᱟᱦᱟᱸᱭ ᱠᱚᱲᱟ ᱜᱤᱫᱽᱨᱟᱹᱣᱟᱜ ᱟᱭᱰᱤ ᱠᱷᱚᱡ ᱚᱱᱟ ᱵᱷᱤᱰᱤᱭᱳ ᱧᱟᱢ ᱠᱟᱱᱟ, ᱩᱱᱤ ᱠᱚᱲᱟ ᱜᱤᱫᱽᱨᱟᱹ ᱴᱷᱮᱡ ᱟᱵᱚ ᱵᱚᱱ ᱯᱷᱳᱱ ᱞᱮᱫᱟ, ᱯᱷᱳᱱ ᱠᱟᱛᱮ ᱵᱚᱱ ᱵᱟᱲᱟᱭ ᱧᱟᱢ ᱠᱮᱫᱟ ᱡᱮ ᱩᱱᱤ ᱫᱚ ᱩᱱᱤ ᱡᱟᱦᱟᱸᱭ ᱨᱮᱱ ᱟᱡ ᱵᱟᱹᱦᱩ ᱠᱟᱱᱟᱭ, ᱩᱱᱤ ᱜᱮ ᱵᱟᱝᱢᱟ ᱵᱚᱞᱮ ᱢᱮᱱ ᱟᱠᱟᱫ ᱠᱚᱣᱟ, ᱡᱟᱛᱮ ᱱᱚᱝᱠᱟᱱᱟᱜ ᱜᱷᱚᱴᱚᱱᱟ ᱟᱵᱚ ᱥᱟᱱᱛᱟᱲ ᱥᱚᱢᱟᱡᱽ ᱨᱮ ᱟᱨ ᱵᱟᱝ ᱜᱷᱚᱴᱟᱣ ᱥᱮ ᱚᱱᱠᱟ ᱛᱤᱨᱞᱟᱹ ᱦᱚᱯᱚᱱ ᱟᱨ ᱵᱟᱝ ᱠᱚ ᱜᱷᱚᱴᱟᱣ, ᱚᱱᱟ ᱥᱟᱦᱚᱥ ᱵᱟᱠᱚ ᱧᱟᱢ, ᱚᱱᱟ ᱠᱷᱟᱹᱛᱤᱨ ᱛᱮᱜᱮ ᱵᱟᱝᱢᱟ ᱵᱚᱞᱮ ᱩᱱᱠᱩ ᱫᱚ ᱩᱱᱠᱩ ᱛᱤᱨᱞᱟᱹ ᱦᱚᱯᱚᱱ ᱠᱚ ᱵᱮᱵᱚᱥᱛᱨᱚ ᱞᱮᱫᱮᱭᱟ᱾ ᱢᱮᱱᱠᱷᱟᱱ ᱩᱱᱤ ᱠᱩᱠᱞᱤ ᱦᱩᱭᱱᱟ ᱡᱮ ᱟᱯᱮ ᱡᱮ ᱦᱚᱸᱜᱼᱚᱭ ᱡᱮ ᱥᱳᱥᱟᱞ ᱢᱤᱰᱤᱭᱟ ᱨᱮ ᱢᱤᱫᱴᱮᱱ ᱛᱤᱨᱞᱟᱹ ᱦᱚᱯᱚᱱᱟᱜ ᱥᱚᱢᱵᱷᱨᱚᱢ, ᱚᱨᱛᱷᱟᱛ ᱩᱱᱤᱭᱟᱜ ᱞᱟᱡᱽ ᱞᱚᱡᱽᱡᱟ ᱢᱟᱱᱮ ᱯᱮ ᱚᱨ ᱤᱭᱟᱹ ᱠᱮᱫ ᱛᱟᱭᱟ, ᱵᱷᱩᱲᱩᱡ ᱠᱮᱫ ᱛᱟᱭᱟ, ᱫᱤᱥᱚᱢ ᱦᱚᱲ ᱡᱚᱛᱚ ᱦᱚᱲ ᱯᱮ ᱩᱰᱩᱝᱟᱜ ᱠᱚᱣᱟ, ᱱᱤᱭᱟᱹ ᱨᱮ ᱡᱩᱫᱤ ᱟᱯᱮ ᱯᱩᱞᱤᱥ ᱠᱚ ᱥᱟᱵ ᱞᱮᱠᱷᱟᱡ ᱪᱮᱫ ᱯᱮ ᱪᱤᱠᱟᱹᱭᱟ? ᱚᱱᱟ ᱫᱚ ᱠᱤᱱᱛᱩ ᱩᱱᱤ ᱛᱮᱞᱟ ᱵᱟᱭ ᱮᱢ ᱫᱟᱲᱮᱭᱟᱫᱟ᱾ ᱥᱮ ᱩᱱᱠᱩ ᱦᱚᱸ ᱡᱮ ᱢᱤᱫᱴᱮᱱ ᱟᱹᱰᱤ ᱢᱟᱨᱟᱝ ᱠᱚ ᱚᱯᱚᱨᱟᱫᱷ ᱠᱟᱜ, ᱦᱚᱸᱜᱼᱚ ᱱᱤᱭᱟᱹ ᱫᱚ ᱠᱤᱱᱛᱩ ᱱᱟᱥᱮᱱᱟᱜ ᱦᱚᱸ ᱵᱩᱡᱽ ᱵᱟᱹᱱᱩᱜ ᱛᱟᱠᱚᱣᱟ ᱡᱮ ᱢᱤᱫᱴᱮᱱ ᱛᱤᱨᱞᱟᱹ ᱦᱚᱯᱚᱱᱟᱜ ᱥᱳᱥᱟᱞ ᱢᱤᱰᱤᱭᱟ ᱛᱟᱞᱟᱨᱮ ᱱᱚᱝᱠᱟ ᱵᱮᱵᱚᱥᱛᱨᱚ ᱢᱤᱫᱴᱮᱱ ᱵᱷᱤᱰᱤᱭᱳ ᱯᱮ ᱟᱯᱞᱳᱰ ᱠᱮᱫᱟ, ᱚᱱᱟ ᱨᱮᱱᱟᱜ ᱠᱩᱠᱞᱤ ᱨᱮᱱᱟᱜ ᱛᱮᱞᱟ ᱩᱱᱠᱩ ᱴᱷᱮᱡ ᱵᱟᱹᱱᱩᱜ ᱠᱟᱫᱟ ᱥᱮ ᱵᱟᱝ ᱠᱚ ᱮᱢ ᱫᱟᱲᱮᱭᱟᱜ ᱠᱟᱱᱟ᱾ ᱩᱱᱠᱩ ᱴᱷᱮᱡ ᱠᱷᱚᱱ ᱵᱟᱲᱟᱭ ᱧᱟᱢᱚᱜ ᱠᱟᱱᱟ, ᱚᱱᱟ ᱵᱷᱤᱰᱤᱭᱳ ᱠᱚᱞ ᱨᱮᱠᱚᱨᱰᱤᱝ ᱫᱚ ᱩᱱᱠᱩᱣᱟᱜ ᱦᱚᱸ ᱯᱨᱟᱭᱵᱷᱮᱥᱤ ᱠᱷᱟᱹᱛᱤᱨ ᱛᱮ ᱵᱟᱹᱧ ᱟᱯᱞᱳᱰ ᱫᱟᱲᱮᱭᱟᱜ ᱠᱟᱱᱟ ᱥᱮ ᱵᱟᱹᱧ ᱮᱢᱟ ᱯᱮ ᱠᱟᱱᱟ, ᱟᱨ ᱡᱟᱦᱟᱸ ᱵᱷᱤᱰᱤᱭᱳ ᱯᱷᱩᱴᱮᱡᱽ ᱠᱚ ᱟᱯᱞᱳᱰ ᱠᱟᱫᱟ ᱚᱱᱟ ᱩᱱᱠᱩ ᱰᱤᱞᱤᱴ ᱢᱮᱱ ᱦᱩᱭ ᱠᱟᱱᱟ, ᱢᱮᱱᱠᱷᱟᱱ ᱱᱤᱛ ᱦᱟᱹᱵᱤᱡ ᱛᱮ ᱵᱟᱝ ᱠᱚ ᱰᱤᱞᱤᱴ ᱠᱟᱫᱟ᱾ ᱠᱟᱛᱷᱟ ᱫᱚ ᱦᱩᱭᱩᱜ ᱠᱟᱱᱟ, ᱢᱤᱫᱴᱮᱱ ᱛᱤᱨᱞᱟᱹ ᱦᱚᱯᱚᱱ ᱡᱟᱦᱟᱸ ᱛᱤᱱᱟᱹᱜ ᱢᱟᱨᱟᱝ ᱜᱮ ᱚᱯᱚᱨᱟᱫᱷ, ᱡᱟᱦᱟᱸ ᱛᱤᱱᱟᱹᱜ ᱢᱟᱨᱟᱝ ᱜᱮ ᱫᱳᱥ, ᱥᱟᱹᱡᱟᱹᱭ ᱞᱮᱠᱟ ᱛᱮᱫᱚ ᱵᱷᱤᱰᱤᱭᱳ ᱠᱮᱢᱮᱨᱟ ᱛᱮᱢ ᱠᱮᱢᱮᱨᱟᱭᱮ ᱠᱟᱱᱟ ᱟᱨ ᱵᱤᱵᱚᱥᱛᱨᱚ ᱠᱟᱛᱮ ᱥᱳᱥᱟᱞ ᱢᱤᱰᱤᱭᱟ ᱨᱮᱢ ᱟᱯᱞᱳᱰ ᱛᱟᱭᱟ, ᱱᱤᱭᱟᱹ ᱫᱚ ᱠᱤᱱᱛᱩ ᱠᱳᱱᱳ ᱥᱟᱹᱡᱟᱹᱭ ᱫᱚ ᱵᱟᱝ ᱠᱟᱱᱟ᱾ ᱮᱴᱟᱜ ᱥᱟᱹᱡᱟᱹᱭ ᱦᱩᱭ ᱫᱟᱲᱮ ᱠᱚᱜᱼᱟ, ᱩᱱᱠᱤᱱ ᱟᱭᱳ ᱵᱟᱵᱟ ᱦᱮᱱᱟᱜ ᱠᱚᱣᱟ, ᱩᱱᱠᱩ ᱴᱷᱮᱱ ᱡᱤᱢᱟᱹ ᱫᱟᱲᱮ ᱠᱮᱭᱟ ᱥᱮ ᱢᱟᱱᱮ ᱵᱟᱯᱟᱠ ᱫᱟᱲᱮ ᱠᱚᱜᱼᱟ ᱠᱤᱱ, ᱥᱟᱠᱟᱢ ᱚᱲᱮᱡ ᱢᱟᱫᱽᱫᱷᱚᱢ ᱛᱮ ᱥᱮ ᱵᱤᱵᱷᱤᱱᱱᱚ ᱟᱵᱚᱣᱟᱜ ᱥᱟᱢᱟᱡᱤᱠ ᱡᱮᱴᱟ ᱨᱤᱛᱤ ᱱᱤᱛᱤ ᱦᱮᱱᱟᱜ ᱟᱠᱟᱫ, ᱚᱱᱟ ᱢᱟᱫᱽᱫᱷᱚᱢ ᱛᱮ ᱩᱱᱠᱤᱱᱟᱜ ᱡᱩᱨᱤᱯᱟᱹᱨᱤᱭᱟᱜ ᱥᱟᱹᱜᱟᱹᱭ ᱚᱸᱰᱮ ᱠᱷᱚᱱ ᱠᱤᱱ ᱵᱟᱯᱟᱠ ᱫᱟᱲᱮ ᱠᱮᱭᱟ, ᱡᱩᱫᱟᱹ ᱡᱩᱫᱟᱹ ᱠᱤᱱ ᱥᱚᱝᱥᱟᱨ ᱫᱟᱲᱮ ᱠᱮᱭᱟ᱾ ᱢᱮᱱᱠᱷᱟᱱ ᱵᱟᱝ, ᱩᱱᱠᱩ ᱠᱚ ᱜᱷᱚᱴᱟᱣ ᱠᱮᱫᱟ ᱪᱮᱫ? ᱩᱱᱤ ᱠᱚ ᱵᱮᱵᱚᱥᱛᱨᱚ ᱠᱮᱫᱮᱭᱟ, ᱚᱱᱟ ᱦᱚᱸ ᱢᱳᱵᱟᱭᱤᱞ ᱠᱮᱢᱮᱨᱟ ᱛᱮ ᱡᱚᱛᱚ ᱦᱚᱲ ᱛᱮᱠᱚ ᱨᱮᱠᱚᱨᱰ ᱠᱮᱫᱮᱭᱟ ᱟᱨ ᱥᱳᱥᱟᱞ ᱢᱤᱰᱤᱭᱟ ᱨᱮᱠᱚ ᱯᱟᱥᱱᱟᱣᱮᱫ ᱛᱟᱭᱟ ᱵᱷᱤᱰᱤᱭᱳ᱾ ᱩᱱᱠᱩ ᱠᱚᱣᱟᱜ ᱧᱩᱛᱩᱢ ᱠᱚᱦᱚᱸ ᱦᱟᱸᱜ ᱡᱚᱛᱚ ᱟᱵᱚ ᱴᱷᱮᱱ ᱰᱤᱴᱮᱞᱥ ᱦᱮᱱᱟᱜ ᱜᱮᱭᱟ, ᱢᱮᱱᱠᱷᱟᱱ ᱩᱱᱠᱩ ᱦᱚᱸᱠᱚ ᱥᱟᱱᱛᱟᱲ ᱠᱟᱱᱛᱮ ᱩᱱᱠᱩᱣᱟᱜ ᱯᱨᱟᱭᱵᱷᱮᱥᱤ ᱠᱷᱟᱹᱛᱤᱨ ᱛᱮ ᱚᱱᱟ ᱵᱟᱝ ᱞᱟᱹᱭᱚᱜ ᱠᱟᱱᱟ᱾ ᱢᱮᱱᱠᱷᱟᱱ ᱱᱤᱭᱟᱹ ᱜᱷᱚᱴᱚᱱᱟ ᱫᱚ ᱟᱥᱟᱢ ᱨᱮᱱᱟᱜ ᱠᱟᱱᱟ ᱟᱨ ᱩᱱᱠᱩ ᱫᱚ ᱱᱤᱛᱚᱜ ᱦᱚᱸ ᱠᱮᱨᱟᱞᱟ ᱨᱮ ᱦᱮᱱᱟᱜ ᱠᱚᱣᱟ᱾ ᱛᱚ ᱚᱠᱚᱭ ᱠᱚ ᱥᱚᱢᱟᱡᱽ ᱥᱩᱥᱟᱹᱨᱤᱭᱟᱹ ᱥᱮ ᱥᱚᱢᱟᱡᱟᱜ ᱵᱤᱵᱷᱤᱱᱱᱚ ᱱᱚᱜᱼᱚ ᱱᱤᱭᱟᱹ ᱠᱚ ᱡᱤᱱᱤᱥ ᱱᱤᱭᱮ ᱯᱮ ᱟᱯᱮ ᱯᱮ ᱠᱟᱹᱢᱤ ᱠᱟᱱ ᱛᱟᱵᱚᱱᱟ, ᱩᱱᱠᱩ ᱜᱚᱢᱠᱮ ᱠᱚᱴᱷᱮᱱ ᱱᱮᱦᱚᱨ ᱛᱟᱦᱮᱱ ᱠᱟᱱᱟ, ᱱᱚᱜᱼᱚ ᱱᱤᱭᱟᱹ ᱠᱚ ᱛᱷᱚᱲᱟ ᱫᱮᱠᱷᱵᱷᱟᱞ ᱛᱟᱵᱚᱱ ᱯᱮ᱾ ᱟᱨ ᱱᱩᱠᱩ ᱡᱮ ᱚᱱᱠᱟ ᱟᱵᱚ ᱥᱚᱢᱟᱡᱽ ᱨᱮᱱ ᱜᱮ ᱠᱤᱪᱷᱩ ᱦᱚᱲ ᱟᱵᱚ ᱥᱚᱢᱟᱡᱽ ᱠᱚ ᱫᱩᱨᱱᱟᱢ ᱞᱟᱹᱜᱤᱫ ᱠᱚ ᱪᱷᱩᱴᱟᱹᱣ ᱠᱟᱱᱟ ᱥᱮ ᱟᱵᱚ ᱟᱠᱚᱣᱟᱜ ᱩᱱ ᱥᱚᱢᱚᱭ ᱨᱮᱱᱟᱜ ᱚᱱᱟ ᱜᱷᱚᱴᱚᱱᱟ ᱨᱟᱸᱜᱟᱣ ᱚᱱᱠᱟ ᱠᱟᱛᱮ ᱥᱳᱥᱟᱞ ᱢᱤᱰᱤᱭᱟ ᱨᱮ ᱟᱯᱞᱳᱰ ᱫᱚ ᱛᱤᱱᱟᱹᱜ ᱟᱸᱴ ᱡᱚᱛᱷᱟᱛᱚᱜ ᱠᱟᱱᱟ, ᱱᱚᱜᱼᱚ ᱱᱤᱭᱟᱹ ᱠᱤᱱᱛᱩ ᱟᱯᱮ ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱢᱮᱱᱠᱷᱟᱱ ᱱᱤᱭᱟᱹ ᱫᱚ ᱠᱚᱠᱷᱚᱱᱳᱭ ᱥᱟᱹᱡᱟᱹᱭ ᱫᱚ ᱵᱟᱝ ᱦᱩᱭ ᱫᱟᱲᱮᱭᱟᱜᱼᱟ ᱥᱮ ᱩᱱᱤ ᱯᱟᱱᱤᱥᱢᱮᱱᱴ ᱫᱚ ᱵᱟᱝ ᱦᱩᱭ ᱫᱟᱲᱮᱭᱟᱜᱼᱟ ᱡᱮ ᱢᱤᱫᱴᱮᱱ ᱛᱤᱨᱞᱟᱹ ᱦᱚᱯᱚᱱ ᱥᱳᱥᱟᱞ ᱢᱤᱰᱤᱭᱟ ᱨᱮ ᱵᱮᱵᱚᱥᱛᱨᱚ ᱠᱟᱛᱮ ᱵᱷᱤᱰᱤᱭᱳᱢ ᱟᱯᱞᱳᱰ ᱛᱟᱭᱟ᱾ ᱱᱤᱭᱟᱹ ᱫᱚ ᱛᱤᱱᱟᱹᱜ ᱟᱸᱴ ᱡᱚᱛᱷᱟᱛ ᱦᱩᱭᱩᱜ ᱠᱟᱱᱟ? ᱱᱤᱭᱟᱹ ᱫᱚ ᱟᱹᱰᱤ ᱵᱟᱹᱲᱤᱡ ᱦᱩᱭᱩᱜ ᱠᱟᱱᱟ᱾ ᱩᱱᱤ ᱛᱤᱨᱞᱟᱹ ᱦᱚᱯᱚᱱ ᱢᱟ ᱡᱟᱭ ᱠᱟᱹᱢᱤ ᱠᱮᱫ, ᱵᱷᱩᱞ ᱢᱟ ᱡᱟᱭ ᱵᱷᱩᱞ ᱟᱠᱟᱫ, ᱚᱱᱟ ᱠᱷᱚᱱ ᱡᱟᱹᱥᱛᱤ ᱵᱷᱩᱞ ᱫᱚ ᱱᱩᱠᱩ ᱠᱚᱲᱟ ᱠᱚᱣᱟᱜ, ᱡᱮᱥᱮ ᱟᱵᱚ ᱥᱟᱱᱛᱟᱲ ᱜᱟᱛᱟᱠ ᱨᱮᱱ ᱱᱩᱠᱩ ᱠᱚᱲᱟ ᱠᱚᱣᱟᱜ, ᱡᱮ ᱢᱤᱫᱴᱮᱱ ᱛᱤᱨᱞᱟᱹ ᱦᱚᱯᱚᱱ ᱦᱩᱭ ᱠᱟᱛᱮ ᱨᱮᱦᱚᱸ ᱩᱱᱤᱭᱟᱜ ᱵᱷᱤᱰᱤᱭᱳ ᱵᱮᱵᱚᱥᱛᱨᱚ ᱠᱟᱛᱮ, ᱚᱱᱟ ᱦᱚᱸ ᱡᱳᱨ ᱡᱚᱵᱚᱥᱛᱤ, ᱡᱳᱨ ᱡᱚᱵᱚᱥᱛᱤ ᱵᱷᱩᱲᱩᱡ ᱠᱟᱛᱮ ᱢᱤᱫ ᱨᱚᱠᱚᱢ ᱚᱛᱛᱟᱪᱟᱨ ᱦᱚᱸ ᱦᱩᱭ ᱠᱟᱱᱟ ᱩᱱᱤ ᱪᱮᱛᱟᱱ ᱨᱮ᱾ ᱱᱤᱛᱚᱜ ᱦᱚᱸ ᱩᱱᱠᱩ ᱠᱮᱨᱟᱞᱟ ᱨᱮ ᱦᱮᱱᱟᱜ ᱠᱚᱣᱟ᱾ ᱡᱟᱦᱟᱸᱭ ᱡᱩᱫᱤ ᱩᱱᱤ ᱛᱤᱨᱞᱟᱹ ᱦᱚᱯᱚᱱ ᱨᱮᱱ ᱟᱛᱛᱤᱭᱚ ᱥᱚᱡᱚᱱ ᱯᱮ ᱧᱮᱞᱮᱫ ᱠᱷᱟᱡ, ᱚᱵᱚᱥᱥᱳᱭ ᱩᱱᱤ ᱨᱮᱥᱠᱤᱭᱩ ᱠᱟᱛᱮ ᱟᱹᱜᱩᱭ ᱯᱮ, ᱟᱨ ᱵᱟᱝᱠᱷᱟᱱ ᱱᱤᱭᱟᱹ ᱨᱮᱱᱟᱜ ᱫᱚ ᱞᱤᱜᱟᱞ ᱮᱠᱥᱮᱱ ᱦᱟᱛᱟᱣ ᱛᱟᱵᱚᱱ ᱯᱮ᱾ ᱱᱤᱭᱟᱹ ᱫᱚ ᱚᱵᱚᱥᱥᱳᱭ ᱱᱩᱠᱩ ᱫᱚ ᱯᱟᱱᱤᱥᱢᱮᱱᱴ ᱨᱮᱱ ᱩᱯᱚᱡᱩᱠᱛᱚ ᱠᱟᱱᱟ ᱠᱚ, ᱠᱟᱨᱚᱱ ᱥᱳᱥᱟᱞ ᱢᱤᱰᱤᱭᱟ ᱨᱮ ᱩᱱᱤᱭᱟᱜ ᱵᱷᱤᱰᱤᱭᱳ ᱵᱷᱟᱭᱨᱟᱞ ᱫᱚ ᱵᱟᱝ ᱡᱚᱛᱷᱟᱛ ᱠᱟᱱᱟ᱾ ᱢᱟ ᱛᱚᱵᱮ ᱮᱱᱠᱷᱟᱱ ᱵᱷᱤᱰᱤᱭᱳ ᱵᱟᱹᱧ ᱞᱟᱹᱴᱩᱭ ᱛᱟᱵᱚᱱᱟ᱾ ᱱᱚᱝᱠᱟᱱᱟᱜ ᱜᱷᱚᱴᱚᱱᱟ ᱡᱟᱛᱮ ᱟᱨ ᱚᱠᱟ ᱨᱮᱜᱮ ᱵᱟᱝ ᱜᱷᱚᱴᱟᱜ, ᱚᱱᱟ ᱞᱟᱹᱜᱤᱫ ᱥᱟᱵᱫᱷᱟᱱ ᱛᱟᱦᱮᱱ ᱯᱮ, ᱥᱚᱛᱚᱨᱠᱚ ᱛᱟᱦᱮᱱ ᱛᱟᱵᱚᱱ ᱯᱮ᱾ ᱟᱨ ᱱᱚᱝᱠᱟ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱠᱚ ᱠᱚᱲᱟ ᱠᱚ ᱦᱮᱱᱟᱜ ᱯᱮᱭᱟ, ᱟᱯᱮ ᱱᱚᱝᱠᱟ ᱟᱯᱮ ᱨᱮᱱ ᱚᱲᱟᱜ ᱦᱚᱲ ᱪᱮᱛᱟᱱ ᱱᱚᱝᱠᱟ ᱱᱟᱦᱟᱪᱟᱨ ᱟᱞᱚᱯᱮ ᱠᱟᱹᱢᱤ ᱛᱟᱵᱚᱱᱟ᱾ ᱡᱩᱫᱤ ᱟᱯᱮ ᱨᱮᱱ ᱚᱲᱟᱜ ᱦᱚᱲ ᱡᱩᱫᱤ ᱚᱱᱠᱟᱱᱟᱜ ᱜᱮᱠᱚ ᱵᱷᱩᱞᱟ, ᱛᱟᱦᱚᱞᱮ ᱚᱱᱟ ᱵᱟᱠᱷᱨᱟ ᱟᱵᱚ ᱥᱟᱢᱟᱡᱤᱠ ᱤᱭᱟᱹ ᱦᱮᱱᱟᱜ ᱠᱟᱫᱟ, ᱵᱮᱵᱚᱥᱛᱷᱟ ᱦᱮᱱᱟᱜ ᱠᱟᱫᱟ, ᱵᱤᱪᱟᱹᱨ ᱵᱮᱵᱚᱥᱛᱷᱟ ᱦᱮᱱᱟᱜ ᱠᱟᱫᱟ, ᱚᱱᱟ ᱢᱟᱫᱽᱫᱷᱚᱢ ᱛᱮ ᱟᱯᱮ ᱯᱮ ᱨᱚᱯᱷᱟ ᱫᱚᱯᱷᱟ ᱫᱟᱲᱮ ᱠᱮᱭᱟ᱾ ᱡᱮᱢᱚᱱ ᱦᱚᱭᱛᱳ ᱩᱱᱤ ᱛᱤᱨᱞᱟᱹ ᱦᱚᱯᱚᱱ ᱡᱩᱫᱤ ᱮᱴᱟᱜ ᱨᱮᱜᱮ ᱚᱱᱠᱟᱜᱮ ᱥᱟᱹᱨᱤᱱᱟᱜ ᱜᱮ ᱵᱟᱹᱲᱤᱡ ᱮ ᱥᱟᱹᱜᱟᱹᱭ ᱠᱮᱫᱟ, ᱛᱟᱦᱚᱞᱮ ᱩᱱᱤ ᱫᱚ ᱥᱚᱢᱟᱡᱽ ᱟᱹᱨᱤ ᱞᱮᱠᱟᱛᱮ ᱯᱮ ᱮᱢ ᱩᱰᱩᱝ ᱫᱟᱲᱮ ᱠᱮᱭᱟ, ᱥᱮ ᱩᱱᱤ ᱥᱟᱛᱮ ᱥᱚᱢᱯᱚᱨᱠᱚ ᱯᱮ ᱵᱤᱪᱪᱷᱮᱫ ᱫᱟᱲᱮ ᱠᱮᱭᱟ ᱥᱟᱠᱟᱢ ᱚᱲᱮᱡ ᱢᱟᱫᱽᱫᱷᱚᱢ ᱛᱮ, ᱥᱮ ᱮᱴᱟᱜ ᱟᱨᱦᱚᱸ ᱡᱟ ᱢᱟᱫᱽᱫᱷᱚᱢ ᱢᱮᱱᱟᱜ ᱠᱟᱫᱟ ᱚᱱᱟ ᱢᱟᱫᱽᱫᱷᱚᱢ ᱛᱮ᱾ ᱢᱮᱱᱠᱷᱟᱱ ᱠᱚᱠᱷᱚᱱᱳᱭ ᱱᱤᱭᱟᱹ ᱫᱚ ᱵᱟᱝ ᱦᱚᱣᱟ ᱩᱪᱤᱛ ᱡᱮ ᱩᱱᱤᱭᱟᱜ ᱦᱚᱲᱢᱚ ᱠᱷᱚᱱ ᱚᱱᱠᱟ ᱠᱤᱪᱨᱤᱡ ᱠᱚ ᱚᱨ ᱚᱪᱚᱜ ᱠᱟᱛᱮ ᱡᱳᱨ ᱡᱚᱵᱚᱥᱛᱤ ᱮᱠᱫᱚᱢ ᱡᱚᱛᱚ ᱫᱤᱥᱚᱢ ᱦᱚᱲ ᱴᱷᱮᱡ ᱤᱭᱟᱹ